ᱡᱚᱦᱟᱨ ᱜᱮ ᱜᱟᱛᱮ ᱠᱚ, ᱥᱟᱱᱛᱷᱟᱞᱤ ᱤᱱᱰᱟᱥᱴᱨᱤ ᱨᱮᱱᱟᱜ ᱢᱤᱫᱴᱮᱱ ᱚᱱᱠᱟᱱᱟᱜ ᱡᱳᱲᱤ, ᱡᱟᱦᱟᱸ ᱡᱳᱲᱤ ᱫᱚ ᱦᱟᱨᱮᱠ ᱥᱟᱱᱛᱷᱟᱞᱤ ᱚᱰᱤᱭᱮᱱᱥ ᱠᱚ ᱠᱩᱥᱤᱭᱟᱜᱼᱟ᱾ ᱟᱨ ᱚᱱᱟ ᱡᱳᱲᱤ ᱫᱚ ᱦᱩᱭᱩᱜ ᱠᱟᱱᱟ ᱥᱚᱞᱢᱟ ᱫᱤ ᱟᱨ ᱯᱨᱮᱢ ᱫᱟᱣᱟᱜ᱾ ᱜᱟᱛᱮ ᱠᱚ, ᱱᱚᱣᱟ ᱫᱤᱱ ᱥᱳᱥᱟᱞ ᱢᱤᱰᱤᱭᱟ ᱨᱮ ᱢᱤᱫᱴᱮᱡ ᱠᱞᱤᱯ ᱠᱤᱱ ᱟᱯᱞᱳᱰ ᱠᱟᱜᱼᱟ, ᱥᱮ ᱵᱚᱱ ᱢᱮᱱ ᱫᱟᱲᱮᱭᱟᱜᱼᱟ ᱨᱤᱞᱥ ᱵᱷᱤᱰᱤᱭᱳ ᱠᱤᱱ ᱟᱯᱞᱳᱰ ᱠᱟᱜᱼᱟ, ᱡᱟᱦᱟᱸ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱥᱟᱱᱛᱷᱟᱞᱤ ᱚᱰᱤᱭᱮᱱᱥ ᱟᱜ ᱟᱸᱫᱷᱤ ᱛᱩᱯᱷᱟᱱ ᱦᱮᱡ ᱪᱩᱠᱟᱹᱣ ᱠᱟᱱᱟ᱾ ᱜᱟᱛᱮ ᱠᱚ, ᱪᱮᱫ ᱱᱚᱣᱟ ᱫᱚ ᱥᱤᱨᱯ ᱨᱤᱞᱥ ᱵᱷᱤᱰᱤᱭᱳ ᱠᱟᱱᱟ ᱥᱮ ᱠᱚᱭ ᱟᱯᱠᱟᱢᱤᱝ ᱯᱨᱚᱡᱮᱠᱴ ᱨᱮᱱᱟᱜ ᱥᱚᱝᱠᱮᱛ ᱠᱟᱱᱟ? ᱡᱚᱛᱚᱣᱟᱜ ᱠᱚᱢᱯᱞᱤᱴ ᱡᱟᱱᱠᱟᱨᱤ ᱵᱚᱱ ᱵᱟᱲᱟᱭ ᱛᱮᱦᱮᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱥᱟᱱᱛᱷᱟᱞᱤ ᱤᱱᱰᱟᱥᱴᱨᱤ ᱨᱮᱱᱟᱜ ᱢᱤᱫᱴᱮᱡ ᱚᱱᱠᱟᱱᱟᱜ ᱡᱳᱲᱤ, ᱚᱱᱠᱟᱱᱟᱜ ᱯᱷᱮᱢᱟᱥ ᱡᱳᱲᱤ, ᱡᱟᱦᱟᱸ ᱫᱚ ᱦᱟᱨᱮᱠ ᱥᱟᱱᱛᱷᱟᱞᱤ ᱚᱰᱤᱭᱮᱱᱥ ᱠᱚ ᱵᱟᱲᱟᱭᱟ᱾ ᱟᱨ ᱚᱱᱟ ᱡᱳᱲᱤ ᱫᱚ ᱡᱮᱭᱥᱮ ᱠᱤᱧ ᱞᱟᱹᱭ ᱠᱮᱫᱟ, ᱥᱚᱞᱢᱟ ᱫᱤ ᱟᱨ ᱯᱨᱮᱢ ᱫᱟᱣᱟᱜ᱾ ᱜᱟᱛᱮ ᱠᱚ, ᱪᱚᱨᱚᱠ ᱪᱤᱠᱟᱹᱲ ᱠᱷᱚᱱ ᱞᱟᱹᱭ ᱠᱟᱛᱮ ᱡᱟᱦᱟᱸ ᱛᱤᱱᱟᱹᱜ ᱯᱷᱤᱞᱢ ᱥᱮ ᱡᱟᱦᱟᱸ ᱛᱤᱱᱟᱹᱜ ᱡᱟᱛᱨᱟ ᱥᱳ ᱥᱮ ᱡᱟᱦᱟᱸ ᱛᱤᱱᱟᱹᱜ ᱮᱞᱵᱟᱢ ᱱᱩᱠᱤᱱᱟᱜ ᱵᱚᱱ ᱧᱮᱞ ᱠᱟᱜ, ᱡᱚᱛᱚ ᱜᱮ ᱥᱩᱯᱟᱨ ᱦᱤᱴ ᱢᱮᱱᱟᱜᱼᱟ᱾ ᱪᱮᱫᱟᱜ ᱥᱮ ᱥᱟᱱᱛᱷᱟᱞᱤ ᱚᱰᱤᱭᱮᱱᱥ ᱱᱩᱠᱤᱱᱟᱜ ᱡᱟᱦᱟᱸ ᱠᱚᱢᱵᱤᱱᱮᱥᱚᱱ, ᱱᱩᱠᱤᱱᱟᱜ ᱫᱟᱢᱫᱟᱨ ᱮᱠᱴᱤᱝ ᱟᱨ ᱱᱩᱠᱤᱱᱟᱜ ᱡᱟᱦᱟᱸ ᱪᱮᱦᱨᱟ ᱨᱮᱱᱟᱜ ᱮᱠᱥᱯᱨᱮᱥᱚᱱ ᱢᱮᱱᱟᱜᱼᱟ, ᱦᱟᱨᱮᱠ ᱥᱟᱱᱛᱷᱟᱞᱤ ᱚᱰᱤᱭᱮᱱᱥ ᱟᱹᱰᱤ ᱡᱟᱹᱥᱛᱤ ᱯᱷᱮᱱᱥ ᱠᱚ ᱵᱮᱱᱟᱣ ᱪᱩᱠᱟᱹᱣ ᱠᱟᱱᱟ᱾ ᱛᱚ ᱜᱟᱛᱮ ᱠᱚ, ᱠᱩᱪ ᱫᱤᱱ ᱱᱩᱠᱤᱱᱟᱜ ᱥᱟᱱᱛᱷᱟᱞᱤ ᱯᱷᱤᱞᱢ, ᱥᱟᱱᱛᱷᱟᱞᱤ ᱮᱞᱵᱟᱢ ᱵᱷᱤᱰᱤᱭᱳ, ᱵᱟᱝ ᱫᱚ ᱠᱚᱭ ᱯᱷᱳᱴᱳ ᱟᱵᱚ ᱥᱳᱥᱟᱞ ᱢᱤᱰᱤᱭᱟ ᱨᱮᱵᱚᱱ ᱧᱮᱞ ᱧᱟᱢ ᱞᱮᱫᱟ᱾ ᱪᱮᱫᱟᱜ ᱥᱮ ᱱᱩᱠᱤᱱ ᱫᱚ ᱠᱩᱪ ᱫᱤᱱ ᱟᱞᱟᱜᱽ ᱜᱮᱠᱤᱱ ᱛᱟᱦᱮᱸ ᱞᱮᱱᱟ᱾ ᱯᱟᱛᱟ ᱵᱟᱹᱱᱩᱜᱼᱟ ᱚᱱᱟ ᱨᱮᱱᱟᱜ ᱨᱤᱡᱚᱱ ᱪᱮᱫ ᱠᱟᱱᱟ, ᱵᱟᱱᱟ ᱦᱚᱲᱟᱜ ᱨᱟᱥᱛᱟ ᱟᱞᱟᱜᱽ ᱛᱟᱦᱮᱸ ᱞᱮᱱᱟ ᱥᱮ ᱮᱞᱵᱟᱢ ᱵᱷᱤᱰᱤᱭᱳ ᱜᱮ ᱵᱟᱹᱠᱤᱱ ᱩᱰᱩᱠᱮᱫ ᱛᱟᱦᱮᱱᱟ᱾ ᱯᱨᱮᱢ ᱫᱟ ᱢᱟᱛᱚ ᱵᱚᱱ ᱧᱮᱞᱮ ᱠᱟᱱ ᱛᱟᱦᱮᱱᱟ ᱠᱤ ᱥᱚᱞᱢᱟ ᱫᱤ ᱥᱳᱥᱟᱞ ᱢᱤᱰᱤᱭᱟ, ᱤᱭᱩᱴᱤᱭᱩᱵ ᱥᱮ ᱦᱟᱨ ᱮᱠ ᱡᱟᱭᱜᱟ ᱠᱷᱚᱱ ᱩᱱᱤ ᱫᱚ ᱜᱟᱭᱮᱵ ᱜᱮ ᱛᱟᱦᱮᱸ ᱞᱮᱱᱟᱭ᱾ ᱛᱚ ᱜᱟᱛᱮ ᱠᱚ, ᱣᱟᱯᱚᱥ ᱛᱮ ᱠᱟᱢᱵᱮᱠ ᱪᱩᱠᱟᱹᱣ ᱠᱟᱜ ᱟᱨ ᱢᱤᱫᱴᱮᱡ ᱯᱷᱤᱞᱢ ᱨᱮᱱᱟᱜ ᱛᱮᱭᱟᱨᱤ ᱪᱟᱞᱟᱜ ᱠᱟᱱᱟ᱾ ᱟᱨ ᱚᱱᱟ ᱫᱚ ᱢᱤᱫᱴᱮᱡ ᱤᱱᱴᱟᱨᱵᱷᱤᱭᱩ ᱵᱷᱤᱰᱤᱭᱳ ᱨᱮ ᱥᱚᱞᱢᱟ ᱫᱤ ᱠᱷᱩᱫ ᱮ ᱞᱟᱹᱭ ᱞᱮᱫᱟ ᱠᱤ ᱦᱤᱡᱩᱜ ᱠᱟᱱ ᱴᱟᱭᱤᱢ ᱨᱮ ᱤᱧᱟᱹᱜ ᱢᱤᱫᱴᱮᱡ ᱯᱷᱤᱞᱢ ᱦᱤᱡᱩᱜᱼᱟ ᱟᱨ ᱵᱟᱨᱭᱟ ᱯᱮᱭᱟ ᱮᱞᱵᱟᱢ ᱵᱷᱤᱰᱤᱭᱳ ᱦᱤᱡᱩᱜᱼᱟ ᱯᱨᱮᱢ ᱫᱟ ᱥᱟᱶᱛᱮ᱾ ᱪᱮᱫᱟᱜ ᱥᱮ ᱱᱩᱠᱤᱱᱟᱜ ᱠᱚᱢᱵᱤᱱᱮᱥᱚᱱ ᱥᱟᱱᱛᱷᱟᱞᱤ ᱚᱰᱤᱭᱮᱱᱥ ᱫᱚ ᱟᱹᱰᱤ ᱡᱟᱹᱥᱛᱤ ᱠᱚ ᱠᱩᱥᱤᱭᱟᱜ ᱠᱟᱱᱟ᱾ ᱚᱱᱟᱛᱮ ᱱᱩᱠᱤᱱᱟᱜ ᱡᱟᱦᱟᱸ ᱛᱤᱱᱟᱹᱜ ᱜᱮ ᱨᱤᱞᱥ ᱵᱷᱤᱰᱤᱭᱳ ᱛᱟᱦᱮᱱ, ᱪᱟᱦᱮ ᱚᱱᱟ ᱫᱚ ᱮᱞᱵᱟᱢ ᱵᱷᱤᱰᱤᱭᱳ ᱛᱟᱦᱮᱱ, ᱪᱟᱦᱮ ᱡᱟᱛᱨᱟ ᱯᱨᱳᱜᱨᱟᱢ ᱛᱟᱦᱮᱱ, ᱟᱹᱰᱤ ᱡᱟᱹᱥᱛᱤ ᱥᱟᱱᱛᱷᱟᱞᱤ ᱚᱰᱤᱭᱮᱱᱥ ᱠᱚ ᱡᱟᱢᱟᱜ ᱛᱟᱦᱮᱱᱟ᱾ ᱜᱟᱛᱮ ᱠᱚ, ᱦᱟᱨᱮᱠ ᱤᱱᱰᱟᱥᱴᱨᱤ ᱨᱮ ᱢᱤᱫᱴᱮᱡ ᱚᱱᱠᱟᱱᱟᱜ ᱡᱳᱲᱤ ᱫᱚ ᱛᱟᱦᱮᱱ ᱠᱟᱱᱟ, ᱡᱟᱦᱟᱸ ᱚᱱᱟ ᱤᱱᱰᱟᱥᱴᱨᱤ ᱨᱮᱱ ᱡᱟᱦᱟᱸ ᱛᱤᱱᱟᱹᱜ ᱚᱰᱤᱭᱮᱱᱥ ᱢᱮᱱᱟᱜ ᱠᱚᱣᱟ, ᱚᱱᱠᱟ ᱠᱚ ᱠᱩᱥᱤᱭᱟᱜᱼᱟ᱾ ᱛᱚ ᱱᱚᱣᱟ ᱤᱱᱰᱟᱥᱴᱨᱤ, ᱭᱟᱱᱤ ᱥᱟᱱᱛᱷᱟᱞᱤ ᱤᱱᱰᱟᱥᱴᱨᱤ ᱨᱮᱱ ᱫᱚ ᱯᱷᱮᱢᱟᱥ ᱡᱳᱲᱤ ᱫᱚ ᱱᱤᱛ ᱦᱟᱹᱵᱤᱡ ᱛᱮ ᱟᱵᱚᱨᱮᱱ ᱥᱚᱞᱢᱟ ᱫᱤ ᱟᱨ ᱯᱨᱮᱢ ᱫᱟ ᱜᱮ ᱢᱮᱱᱟᱜ ᱠᱤᱱᱟ᱾ ᱜᱟᱛᱮ ᱠᱚ, ᱱᱩᱠᱤᱱᱟᱜ ᱡᱟᱦᱟᱸ ᱯᱷᱤᱞᱢ ᱦᱮᱡ ᱞᱮᱱᱟ ᱪᱚᱨᱚᱠ ᱪᱤᱠᱟᱹᱲ, ᱚᱱᱟ ᱛᱟᱭᱚᱢ ᱜᱮ ᱥᱟᱱᱛᱷᱟᱞᱤ ᱚᱰᱤᱭᱮᱱᱥ ᱫᱚ ᱱᱩᱠᱤᱱ ᱥᱚᱞᱢᱟ ᱫᱤ ᱟᱨ ᱯᱨᱮᱢ ᱫᱟ ᱢᱮᱱᱛᱮ ᱠᱤᱱ ᱵᱟᱲᱟᱭᱮᱱᱟ᱾ ᱪᱮᱫᱟᱜ ᱥᱮ ᱱᱩᱠᱤᱱᱟᱜ ᱟᱥᱞᱤ ᱧᱩᱛᱩᱢ ᱫᱚ ᱦᱩᱭᱩᱜ ᱠᱟᱱᱟ ᱯᱤᱝᱠᱤ ᱦᱟᱸᱥᱫᱟ ᱟᱨ ᱨᱚᱵᱤ ᱦᱟᱸᱥᱫᱟ᱾ ᱜᱟᱛᱮ ᱠᱚ, ᱟᱹᱰᱤ ᱡᱚᱵᱚᱨᱡᱚᱥᱛ ᱥᱟᱱᱛᱷᱟᱞᱤ ᱤᱱᱰᱟᱥᱴᱨᱤ ᱨᱮᱱᱟᱜ ᱠᱚᱢᱵᱤᱱᱮᱥᱚᱱ, ᱡᱟᱦᱟᱸ ᱫᱚ ᱦᱟᱨᱮᱠ ᱥᱟᱱᱛᱷᱟᱞᱤ ᱚᱰᱤᱭᱮᱱᱥ ᱟᱜ ᱫᱤᱞ ᱨᱮ ᱡᱟᱭᱜᱟ ᱠᱤᱱ ᱵᱮᱱᱟᱣ ᱪᱩᱠᱟᱹᱣ ᱟᱠᱟᱫᱼᱟ᱾ ᱛᱤᱦᱤᱧ ᱠᱩᱪ ᱫᱤᱱ ᱞᱟᱦᱟ ᱨᱮᱜᱮ ᱜᱟᱛᱮ ᱠᱚ ᱢᱤᱫᱴᱮᱡ ᱨᱤᱞᱥ ᱵᱷᱤᱰᱤᱭᱳ ᱠᱤᱱ ᱟᱯᱞᱳᱰ ᱟᱠᱟᱫᱼᱟ, ᱟᱨ ᱚᱱᱟ ᱨᱤᱞᱥ ᱵᱷᱤᱰᱤᱭᱳ ᱨᱮ ᱥᱟᱱᱛᱷᱟᱞᱤ ᱚᱰᱤᱭᱮᱱᱥ ᱟᱜ ᱟᱸᱫᱷᱤ ᱛᱩᱯᱷᱟᱱ ᱠᱚᱢᱮᱱᱴ ᱦᱮᱡ ᱪᱩᱠᱟᱹᱣ ᱠᱟᱱᱟ᱾ ᱦᱟᱨ ᱮᱠ ᱥᱟᱱᱛᱷᱟᱞᱤ ᱚᱰᱤᱭᱮᱱᱥ ᱟᱜ ᱢᱤᱫᱴᱮᱡ ᱜᱮ ᱢᱮᱱ ᱠᱤ ᱟᱨᱦᱚᱸ ᱱᱩᱠᱤᱱᱟᱜ ᱠᱳᱭ ᱯᱷᱤᱞᱢ ᱦᱤᱡᱩᱜ ᱪᱟᱹᱦᱤ, ᱱᱩᱠᱤᱱᱟᱜ ᱠᱳᱭ ᱮᱞᱵᱟᱢ ᱵᱷᱤᱰᱤᱭᱳ ᱦᱤᱡᱩᱜ ᱪᱟᱹᱦᱤ, ᱟᱞᱮ ᱡᱚᱛᱚ ᱦᱚᱲ ᱧᱮᱞ ᱞᱟᱹᱜᱤᱫ ᱮᱠᱥᱟᱭᱴᱮᱰ ᱢᱮᱱᱟᱜ ᱞᱮᱭᱟ᱾ ᱱᱚᱜᱼᱚᱭ ᱱᱚᱝᱠᱟᱱᱟᱜ ᱠᱟᱛᱷᱟ ᱠᱚᱢᱮᱱᱴ ᱥᱮᱠᱥᱚᱱ ᱨᱮ ᱩᱱᱠᱤᱱ ᱨᱮᱱ ᱯᱷᱮᱱᱥ ᱠᱚ ᱚᱞ ᱮᱫᱟ᱾ ᱜᱟᱛᱮ ᱠᱚ, ᱪᱮᱫ ᱥᱳᱥᱟᱞ ᱢᱤᱰᱤᱭᱟ ᱨᱮᱜᱮ ᱱᱩᱠᱤᱱ ᱨᱮᱱ ᱫᱚ ᱯᱷᱮᱱᱥ ᱢᱮᱱᱟᱜ ᱠᱚᱣᱟ ᱥᱮ ᱨᱤᱭᱮᱞ ᱡᱟ ᱜᱨᱟᱣᱩᱱᱰ ᱞᱮᱵᱮᱞ ᱨᱮ ᱚᱸᱰᱮ ᱦᱚᱸ ᱯᱷᱮᱱᱥ ᱢᱮᱱᱟᱜ ᱠᱚᱣᱟ? ᱛᱚ ᱜᱟᱛᱮ ᱠᱚ, ᱫᱮᱞᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱱᱩᱠᱤᱱᱟᱜ ᱡᱟᱛᱨᱟ ᱯᱨᱳᱜᱨᱟᱢ, ᱪᱟᱦᱮ ᱚᱱᱟ ᱫᱚ ᱱᱩᱠᱤᱱ ᱵᱟᱱᱟ ᱦᱚᱲ ᱠᱤᱱ ᱛᱟᱦᱮᱱ ᱪᱟᱦᱮ ᱢᱤᱫ ᱦᱚᱲ ᱜᱮ ᱛᱟᱦᱮᱱᱟ, ᱟᱜᱟᱨ ᱠᱳᱭ ᱜᱨᱟᱣᱩᱱᱰ ᱨᱮ ᱱᱩᱭᱟᱜ ᱡᱟᱛᱨᱟ ᱯᱨᱳᱜᱨᱟᱢ ᱦᱩᱭᱩᱜ ᱠᱟᱱᱟ, ᱛᱚ ᱚᱸᱰᱮ ᱥᱟᱱᱛᱷᱟᱞᱤ ᱚᱰᱤᱭᱮᱱᱥ ᱫᱚ ᱵᱟᱲ ᱦᱮᱡ ᱪᱩᱠᱟᱹᱜ ᱠᱟᱱᱟ᱾ ᱢᱮᱱ ᱫᱟᱲᱮᱭᱟᱜᱼᱟ ᱵᱚᱱ ᱤᱱᱟᱹᱜ ᱵᱷᱤᱲ, ᱯᱩᱨᱟᱹ ᱯᱷᱤᱞᱰ ᱮᱠᱫᱚᱢ ᱠᱷᱟᱪᱟᱠᱷᱟᱪ ᱯᱮᱨᱮᱡ ᱛᱟᱦᱮᱱ ᱠᱟᱱᱟ, ᱟᱨ ᱚᱠᱚᱭᱴᱟᱜ ᱚᱰᱤᱭᱮᱱᱥ ᱦᱚᱸ ᱵᱟᱠᱚ ᱠᱚᱱᱴᱨᱳᱞ ᱫᱟᱲᱮᱭᱟᱠᱚ ᱠᱟᱱᱟ᱾ ᱤᱱᱟᱹᱜ ᱡᱟᱹᱥᱛᱤ ᱱᱩᱠᱤᱱᱟᱜ ᱡᱟᱦᱟᱸ ᱡᱟᱛᱨᱟ ᱯᱨᱳᱜᱨᱟᱢ ᱨᱮᱱᱟᱜ ᱡᱟᱦᱟᱸ ᱜᱨᱟᱣᱩᱱᱰ ᱞᱮᱵᱮᱞ ᱨᱮ ᱡᱮ ᱵᱷᱮᱞᱤᱭᱩ ᱢᱮᱱᱟᱜᱼᱟ, ᱚᱱᱟ ᱢᱮᱱᱟᱜ ᱛᱟᱹᱠᱤᱱᱟ᱾ ᱟᱜᱟᱨ ᱯᱨᱮᱢ ᱫᱟᱭ ᱯᱚᱦᱚᱸᱪᱟᱣ ᱮᱱᱟ, ᱢᱮᱱᱠᱷᱟᱱ ᱫᱚ ᱯᱷᱤᱨ ᱵᱷᱤ ᱯᱩᱨᱟᱹ ᱵᱷᱤᱲ, ᱟᱨ ᱥᱚᱞᱢᱟ ᱫᱤ ᱯᱚᱦᱚᱸᱪᱟᱣ ᱮᱱᱟ, ᱢᱮᱱᱠᱷᱟᱱ ᱮᱱᱦᱚᱸ ᱯᱩᱨᱟᱹ ᱵᱷᱤᱲ᱾ ᱛᱚ ᱜᱨᱟᱣᱩᱱᱰ ᱞᱮᱵᱮᱞ ᱨᱮ ᱱᱩᱠᱤᱱᱟᱜ ᱠᱩᱪ ᱱᱚᱜᱼᱚᱭ ᱱᱚᱝᱠᱟ ᱵᱷᱮᱞᱤᱭᱩ ᱢᱮᱱᱟᱜᱼᱟ᱾ ᱟᱨ ᱜᱟᱛᱮ ᱠᱚ, ᱛᱟᱦᱮᱱ ᱪᱟᱹᱦᱤ, ᱪᱮᱫᱟᱜ ᱥᱮ ᱥᱟᱱᱛᱷᱟᱞᱤ ᱤᱱᱰᱟᱥᱴᱨᱤ ᱨᱮ ᱱᱩᱠᱤᱱᱟᱜ ᱡᱳᱲᱤ ᱜᱮ ᱱᱤᱛ ᱠᱷᱚᱱ ᱥᱟᱱᱟᱢ ᱠᱷᱚᱱ ᱥᱩᱯᱟᱨ ᱦᱤᱴ ᱡᱳᱲᱤ ᱦᱚᱲ ᱠᱚ ᱢᱮᱛᱟᱜ ᱠᱟᱱᱟ᱾ ᱜᱟᱛᱮ ᱠᱚ, ᱛᱤᱦᱤᱧ ᱢᱤᱫᱴᱮᱡ ᱟᱱᱟᱣᱩᱱᱥᱢᱮᱱᱴ ᱦᱮᱡ ᱪᱩᱠᱟᱹᱣ ᱠᱟᱱᱟ ᱠᱤ ᱪᱚᱨᱚᱠ ᱪᱤᱠᱟᱹᱲ 2 ᱦᱤᱡᱩᱜᱼᱟ᱾ ᱥᱚᱢᱨᱟ ᱥᱚᱨᱮᱱ ᱫᱟᱫᱟ ᱠᱷᱩᱫ ᱟᱭᱟᱜ ᱯᱷᱮᱥᱵᱩᱠ ᱯᱮᱡᱽ ᱠᱮ ᱢᱟᱫᱷᱭᱚᱢ ᱛᱮ ᱟᱵᱚ ᱱᱚᱣᱟ ᱵᱟᱲᱟᱭ ᱦᱚᱪᱚ ᱞᱮᱫ ᱵᱚᱱᱟ ᱠᱤ ᱪᱚᱨᱚᱠ ᱪᱤᱠᱟᱹᱲ 2 ᱨᱮᱱᱟᱜ ᱯᱳᱥᱴᱟᱨ ᱨᱤᱞᱤᱡᱽ ᱠᱟᱱᱟ ᱟᱨ ᱠᱟᱢᱤᱝ ᱥᱩᱱ ᱨᱮ ᱢᱮᱱᱟᱜᱼᱟ᱾ ᱜᱟᱛᱮ ᱠᱚ, ᱟᱹᱰᱤ ᱢᱟᱨᱟᱝ ᱥᱟᱣᱟᱞ ᱥᱟᱱᱛᱷᱟᱞᱤ ᱚᱰᱤᱭᱮᱱᱥ ᱠᱚ ᱢᱮᱱᱮᱫ ᱛᱟᱦᱮᱱᱟ ᱠᱤ ᱪᱮᱫ ᱪᱚᱨᱚᱠ ᱪᱤᱠᱟᱹᱲ 2 ᱨᱮ ᱥᱚᱞᱢᱟ ᱫᱤ, ᱯᱨᱮᱢ ᱫᱟ ᱠᱤᱱ ᱛᱟᱦᱮᱱᱟ ᱥᱮ ᱠᱳᱭ ᱮᱴᱟᱜ ᱦᱤᱨᱳᱭᱤᱱ ᱮ ᱛᱟᱦᱮᱱᱟ? ᱜᱟᱛᱮ ᱠᱚ, ᱱᱤᱛ ᱦᱟᱹᱵᱤᱡ ᱛᱮ ᱱᱚᱣᱟ ᱫᱚ ᱯᱩᱨᱟᱹ ᱠᱞᱤᱭᱟᱨ ᱫᱚ ᱵᱟᱹᱱᱩᱜᱼᱟ᱾ 110% ᱱᱚᱣᱟ ᱫᱚ ᱵᱟᱹᱧ ᱠᱞᱤᱭᱟᱨ ᱫᱟᱲᱮᱭᱟᱯᱮᱭᱟ ᱠᱤ ᱱᱩᱠᱤᱱ ᱜᱮᱠᱤᱱ ᱛᱟᱦᱮᱱᱟ, ᱞᱮᱠᱤᱱ ᱯᱨᱮᱢ ᱫᱟ ᱫᱚ ᱛᱟᱦᱮᱱ ᱜᱮᱭᱟ, ᱱᱚᱣᱟ ᱫᱚ ᱠᱚᱱᱯᱷᱟᱨᱢ ᱜᱮᱭᱟ᱾ ᱟᱨ ᱱᱤᱛᱚᱜ ᱟᱵᱚ ᱪᱚᱨᱚᱠ ᱪᱤᱠᱟᱹᱲ ᱨᱮᱱ ᱟᱨ ᱢᱤᱫᱴᱮᱡ ᱠᱚᱢᱮᱰᱤᱭᱟᱱ, ᱡᱟᱦᱟᱸ ᱫᱚ ᱵᱤᱠᱨᱚᱢ ᱫᱟ, ᱱᱤᱛᱚᱜ ᱟᱵᱚ ᱛᱟᱞᱟᱨᱮ ᱵᱟᱹᱱᱩᱭᱟ᱾ ᱦᱟᱞᱟᱸᱠᱤ ᱩᱱᱤ ᱡᱟᱭᱜᱟ ᱨᱮ ᱚᱠᱚᱭᱴᱟᱜ ᱠᱚᱢᱮᱰᱤᱭᱟᱱ ᱡᱟᱭᱜᱟᱭ ᱦᱟᱛᱟᱣ ᱮᱫᱟ, ᱚᱱᱟ ᱫᱚ ᱟᱵᱚ ᱵᱟᱵᱚᱱ ᱢᱮᱱ ᱫᱟᱲᱮᱭᱟᱜᱼᱟ, ᱞᱮᱠᱤᱱ ᱩᱱᱤ ᱫᱚ ᱦᱟᱢᱮᱥᱟ ᱵᱚᱱ ᱫᱤᱥᱟᱹᱭᱮᱭᱟ᱾ ᱟᱨ ᱪᱚᱨᱚᱠ ᱪᱤᱠᱟᱹᱲ ᱨᱮ ᱡᱟᱦᱟᱸ ᱠᱚᱢᱮᱰᱤ ᱩᱱᱤᱭᱟᱜ ᱛᱟᱦᱮᱸ ᱞᱮᱱᱟ, ᱜᱟᱛᱮ ᱠᱚ, ᱥᱟᱱᱟᱢ ᱥᱟᱱᱛᱷᱟᱞᱤ ᱚᱰᱤᱭᱮᱱᱥ ᱞᱟᱸᱫᱟ ᱠᱟᱛᱮ ᱞᱟᱡ ᱮ ᱦᱟᱹᱥᱩ ᱦᱚᱪᱚ ᱟᱠᱟᱫ ᱠᱚᱣᱟ᱾ ᱟᱨ ᱪᱮᱫᱟᱜ ᱵᱟᱝ, ᱦᱟᱨ ᱮᱠ ᱩᱱᱤᱭᱟᱜ ᱠᱚᱢᱮᱰᱤ ᱡᱟᱛᱨᱟ ᱥᱳ ᱥᱮ ᱡᱟᱦᱟᱸ ᱨᱮᱜᱮ ᱩᱱᱤᱭᱟᱜ ᱫᱚ ᱠᱚᱢᱮᱰᱤ ᱛᱟᱦᱮᱸ ᱞᱮᱱᱟ, ᱠᱩᱪ ᱟᱞᱟᱜᱽ ᱜᱮ ᱟᱨ ᱫᱟᱢᱫᱟᱨ ᱠᱚᱢᱮᱰᱤ ᱛᱟᱦᱮᱸ ᱞᱮᱱᱟ, ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱮᱫᱟ ᱠᱤ ᱥᱚᱞᱢᱟ ᱫᱤ ᱥᱮ ᱯᱨᱮᱢ ᱫᱟᱣᱟᱜ ᱠᱳᱭ ᱱᱟᱭᱟ ᱯᱨᱚᱡᱮᱠᱴ ᱫᱚ ᱦᱩᱭ ᱫᱟᱲᱮᱭᱟᱜᱼᱟ, ᱵᱤᱞᱠᱩᱞ ᱦᱩᱭ ᱫᱟᱲᱮᱭᱟᱜᱼᱟ᱾ ᱮᱠᱪᱩᱭᱟᱞ ᱨᱮ ᱜᱟᱛᱮ ᱠᱚ, ᱢᱤᱫᱴᱮᱡ ᱟᱜᱟᱨ ᱟᱵᱚ ᱵᱚᱱ ᱥᱚᱪ ᱠᱷᱟᱱ ᱫᱚ ᱱᱩᱠᱩ ᱫᱚ ᱠᱚ ᱥᱟᱱᱛᱷᱟᱞᱤ ᱨᱮᱱ ᱟᱨᱴᱤᱥᱴ ᱠᱟᱱᱟ᱾ ᱠᱳᱭ ᱵᱷᱤ ᱤᱱᱥᱟᱱ ᱴᱷᱮᱱ ᱱᱤᱛᱚᱜ ᱚᱱᱠᱟᱱᱟᱜ ᱴᱟᱭᱤᱢ ᱵᱟᱹᱱᱩᱜᱼᱟ ᱠᱤ ᱨᱤᱞᱥ ᱵᱷᱤᱰᱤᱭᱳ ᱵᱮᱱᱟᱣ ᱞᱟᱹᱜᱤᱫ ᱦᱚᱲ ᱴᱷᱮᱱ ᱧᱟᱯᱟᱢᱮ ᱪᱟᱞᱟᱜᱼᱟ᱾ ᱱᱚᱝᱠᱟ ᱫᱚ ᱵᱤᱞᱠᱩᱞ ᱵᱟᱝ ᱦᱩᱭ ᱫᱟᱲᱮᱭᱟᱜᱼᱟ᱾ ᱛᱚ ᱱᱚᱣᱟ ᱠᱚ ᱧᱮᱞ ᱠᱟᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱠᱤ ᱱᱚᱣᱟ ᱫᱚ ᱠᱳᱭ ᱥᱟᱱᱛᱷᱟᱞᱤ ᱨᱮᱱᱟᱜ ᱠᱳᱭ ᱵᱟᱲᱟ ᱯᱨᱚᱡᱮᱠᱴ ᱨᱮᱱᱟᱜ ᱠᱳᱭ ᱥᱚᱝᱠᱮᱛ ᱦᱩᱭ ᱫᱟᱲᱮᱭᱟᱜᱼᱟ᱾ ᱪᱮᱫᱟᱜ ᱥᱮ ᱱᱤᱛᱚᱜ ᱪᱟᱞᱟᱜ ᱠᱟᱱᱟ 2026, ᱛᱚ 27 ᱨᱮ ᱦᱳ ᱥᱟᱠᱛᱟ ᱦᱮ ᱠᱤ ᱠᱳᱭ ᱵᱷᱤ ᱭᱟ 26 ᱠᱮ ᱞᱟᱥᱴ ᱨᱮ ᱵᱷᱤ ᱠᱳᱭ ᱵᱷᱤ ᱥᱟᱱᱛᱷᱟᱞᱤ ᱯᱷᱤᱞᱢ ᱦᱚᱸ ᱦᱮᱡ ᱫᱟᱲᱮᱭᱟᱜᱼᱟ᱾ ᱪᱮᱫᱟᱜ ᱥᱮ ᱥᱟᱱᱛᱷᱟᱞᱤ ᱯᱷᱤᱞᱢ ᱨᱮᱱᱟᱜ ᱥᱩᱴᱤᱝ ᱨᱮᱦᱚᱸ ᱴᱟᱭᱤᱢ ᱞᱟᱜᱟᱜ ᱠᱟᱱᱟ, ᱚᱱᱟ ᱨᱮᱦᱚᱸ ᱟᱭᱢᱟ ᱜᱟᱱ ᱴᱟᱭᱤᱢ ᱞᱟᱜᱟᱜ ᱠᱟᱱᱟ᱾ ᱮᱥᱮ ᱵᱟᱛ ᱵᱟᱹᱱᱩᱜᱼᱟ ᱠᱤ ᱢᱤᱫ ᱫᱤᱱ ᱨᱮ ᱮᱞᱵᱟᱢ ᱠᱟᱱᱟ, ᱪᱷᱳᱴᱟ ᱥᱟ ᱮᱞᱵᱟᱢ ᱠᱟᱱᱟ ᱟᱨ ᱥᱩᱴᱤᱝ ᱠᱟᱛᱮᱢ ᱠᱚᱢᱯᱞᱤᱴ ᱠᱮᱫᱟ᱾ ᱤᱱᱯᱷᱮᱠᱴ ᱜᱟᱛᱮ ᱠᱚ, ᱢᱤᱫᱴᱮᱡ ᱮᱞᱵᱟᱢ ᱦᱚᱸ ᱢᱤᱫ ᱫᱤᱱ ᱨᱮ ᱥᱩᱴᱤᱝ ᱫᱚ ᱤᱢᱯᱚᱥᱤᱵᱚᱞ ᱜᱮᱭᱟ᱾ ᱞᱮᱠᱤᱱ ᱛᱤᱦᱤᱧ ᱟᱵᱚ ᱥᱟᱱᱛᱷᱟᱞᱤ ᱨᱮᱱ ᱡᱟᱦᱟᱸ ᱛᱤᱱᱟᱹᱜ ᱜᱮ ᱚᱰᱤᱭᱮᱱᱥ ᱢᱮᱱᱟᱜ ᱠᱚᱣᱟ, ᱩᱱᱠᱩ ᱢᱤᱫᱴᱮᱡ ᱟᱹᱰᱤ ᱫᱷᱟᱢᱟᱠᱮᱫᱟᱨ ᱵᱷᱤᱰᱤᱭᱳ ᱧᱮᱞ ᱞᱟᱹᱜᱤᱫ ᱛᱮᱭᱟᱨ ᱢᱮᱱᱟᱜ ᱠᱚᱣᱟ᱾ ᱟᱨ ᱥᱟᱭᱟᱫ ᱱᱚᱝᱠᱟ ᱜᱮ ᱦᱩᱭᱩᱜ ᱠᱟᱱᱟ ᱠᱤ ᱥᱟᱱᱛᱷᱟᱞᱤ ᱨᱮᱱ ᱡᱟᱦᱟᱸ ᱛᱤᱱᱟᱹᱜ ᱱᱩᱠᱤᱱ ᱯᱷᱮᱢᱟᱥ ᱡᱳᱲᱤ ᱢᱮᱱᱟᱜ ᱠᱤᱱᱟ, ᱟᱵᱚ ᱥᱟᱱᱛᱷᱟᱞᱤ ᱚᱰᱤᱭᱮᱱᱥ ᱞᱟᱹᱜᱤᱫ ᱛᱮ ᱢᱤᱫᱴᱮᱡ ᱥᱟᱨᱯᱨᱟᱭᱤᱡᱽ ᱡᱟᱹᱨᱩᱲ ᱠᱤᱱ ᱟᱹᱜᱩᱭᱟ᱾ ᱟᱨ ᱚᱱᱟ ᱫᱚ ᱦᱩᱭᱩᱜᱼᱟ ᱢᱤᱫᱴᱮᱡ ᱮᱞᱵᱟᱢ ᱵᱷᱤᱰᱤᱭᱳ ᱭᱟ ᱢᱤᱫᱴᱮᱡ ᱯᱷᱤᱞᱢ᱾ ᱜᱟᱛᱮ ᱠᱚ, ᱱᱚᱣᱟ ᱨᱮ ᱟᱵᱚ ᱯᱨᱮᱢ ᱫᱟ ᱵᱚᱱ ᱧᱮᱞᱮ ᱠᱟᱱᱟ ᱟᱹᱰᱤ ᱜᱮ ᱥᱟᱡᱟᱣ ᱥᱟᱯᱲᱟᱣ ᱠᱟᱛᱮ, ᱟᱨ ᱚᱱᱟ ᱯᱩᱨᱟᱱᱟ ᱣᱟᱭᱤᱵᱥ ᱨᱮᱜᱮ ᱟᱨ ᱢᱤᱫᱴᱮᱡ ᱵᱷᱤᱰᱤᱭᱳ ᱵᱚᱱ ᱧᱮᱞᱮᱫ ᱛᱟᱹᱠᱤᱱᱟ, ᱡᱟᱦᱟᱸ ᱫᱚ ᱪᱚᱨᱚᱠ ᱪᱤᱠᱟᱹᱲ ᱠᱷᱚᱱ ᱱᱩᱠᱤᱱ ᱠᱤᱱ ᱦᱤᱴ ᱞᱮᱱᱟ ᱟᱨ ᱚᱱᱟ ᱨᱮᱱᱟᱜ ᱜᱟᱱᱟ ᱠᱟᱯᱷᱤ ᱡᱟᱹᱥᱛᱤ ᱯᱚᱯᱩᱞᱟᱨ ᱢᱮᱱᱟᱜᱼᱟ᱾ ᱟᱨ ᱥᱟᱱᱛᱷᱟᱞᱤ ᱚᱰᱤᱭᱮᱱᱥ ᱚᱱᱟ ᱜᱟᱱᱟ ᱟᱹᱰᱤ ᱡᱟᱹᱥᱛᱤ ᱠᱚ ᱠᱩᱥᱤ ᱟᱠᱟᱫᱼᱟ, ᱠᱷᱟᱥ ᱠᱟᱨ ᱱᱩᱠᱤᱱᱟᱜ ᱠᱚᱢᱵᱤᱱᱮᱥᱚᱱ᱾ ᱛᱚ ᱚᱱᱠᱟ ᱜᱮ ᱟᱨ ᱢᱤᱫᱴᱮᱡ ᱠᱚᱢᱵᱤᱱᱮᱥᱚᱱ ᱱᱤᱛᱚᱜ ᱨᱤᱞᱥ ᱵᱷᱤᱰᱤᱭᱳ ᱨᱮ, ᱤᱱᱥᱴᱟᱜᱨᱟᱢ, ᱯᱷᱮᱥᱵᱩᱠ ᱨᱮ ᱟᱨ ᱟᱭᱢᱟ ᱥᱳᱥᱟᱞ ᱢᱤᱰᱤᱭᱟ ᱯᱞᱮᱴᱯᱷᱚᱨᱢ ᱨᱮᱵᱚᱱ ᱧᱮᱞ ᱧᱟᱢ ᱮᱫᱟ᱾ ᱛᱚ ᱥᱟᱱᱟᱢ ᱠᱷᱚᱱ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱠᱤ ᱯᱷᱤᱨ ᱛᱮ ᱥᱟᱱᱛᱷᱟᱞᱤ ᱤᱱᱰᱟᱥᱴᱨᱤ ᱨᱮᱱ ᱢᱤᱫᱴᱮᱡ ᱚᱱᱠᱟᱱᱟᱜ ᱡᱳᱲᱤ, ᱡᱟᱦᱟᱸ ᱫᱚ ᱠᱩᱪ ᱫᱤᱱ ᱜᱟᱭᱮᱵ ᱠᱤᱱ ᱛᱟᱦᱮᱸ ᱞᱮᱱᱟ, ᱠᱩᱪ ᱫᱤᱱ ᱫᱚ ᱥᱟᱱᱛᱷᱟᱞᱤ ᱚᱰᱤᱭᱮᱱᱥ ᱟᱜ ᱥᱤᱨᱯ ᱩᱢᱤᱫ ᱥᱟᱨᱮᱡ ᱠᱟᱱ ᱛᱟᱦᱮᱱᱟ ᱠᱤ ᱦᱤᱡᱩᱜ ᱜᱮᱭᱟ, ᱢᱤᱫ ᱫᱤᱱ ᱵᱟᱝ ᱢᱤᱫ ᱫᱤᱱ ᱱᱩᱠᱤᱱ ᱣᱟᱯᱟᱥ ᱛᱮ ᱱᱩᱠᱤᱱᱟᱜ ᱡᱳᱲᱤ ᱦᱤᱡᱩᱜ ᱜᱮᱭᱟ᱾ ᱟᱨ ᱯᱷᱟᱭᱱᱟᱞᱤ ᱜᱟᱛᱮ ᱠᱚ, ᱥᱟᱱᱛᱷᱟᱞᱤ ᱚᱰᱤᱭᱮᱱᱥ ᱟᱜ ᱣᱤᱥ ᱯᱩᱨᱟᱹ ᱪᱩᱠᱟᱹᱣ ᱠᱟᱱᱟ᱾ ᱟᱨ ᱱᱤᱛᱚᱜ ᱫᱚ ᱱᱩᱠᱤᱱᱟᱜ ᱢᱚᱡᱽ ᱢᱚᱡᱽ ᱥᱟᱱᱛᱷᱟᱞᱤ ᱨᱮᱱᱟᱜ ᱮᱞᱵᱟᱢ ᱵᱷᱤᱰᱤᱭᱳ ᱟᱨ ᱥᱟᱛᱷ ᱨᱮ ᱯᱷᱤᱞᱢ ᱦᱚᱸᱵᱚᱱ ᱧᱮᱞ ᱧᱟᱢᱟ ᱜᱟᱛᱮ ᱠᱚ᱾ ᱮᱠᱪᱩᱭᱟᱞ ᱨᱮ ᱥᱟᱱᱛᱷᱟᱞᱤ ᱯᱷᱤᱞᱢ ᱱᱤᱛᱚᱜ ᱟᱹᱰᱤ ᱡᱟᱹᱥᱛᱤ ᱵᱮᱱᱟᱜ ᱠᱟᱱᱟ ᱠᱚᱢᱯᱮᱭᱟᱨ ᱞᱟᱦᱟ ᱠᱷᱚᱱ᱾ ᱪᱮᱫᱟᱜ ᱥᱮ ᱢᱤᱫ ᱴᱟᱭᱤᱢ ᱚᱱᱠᱟ ᱛᱟᱦᱮᱸ ᱞᱮᱱᱟ ᱠᱤ ᱥᱤᱰᱤ, ᱰᱤᱵᱷᱤᱰᱤ, ᱠᱮᱥᱮᱴ ᱨᱮᱱᱟᱜ ᱛᱷᱚᱲᱟ ᱢᱟᱨᱠᱮᱴᱤᱝ ᱛᱷᱚᱲᱟ ᱫᱤᱠᱠᱟᱛᱚᱜ ᱠᱟᱱ ᱛᱟᱦᱮᱱᱟ ᱟᱨ ᱚᱱᱟ ᱣᱟᱡᱟ ᱛᱮ ᱯᱷᱤᱞᱢ ᱵᱟᱱᱟᱜ ᱠᱟᱱ ᱛᱟᱦᱮᱸ ᱜᱮ, ᱞᱮᱠᱤᱱ ᱞᱤᱢᱤᱴᱮᱰ ᱵᱟᱱᱟᱜ ᱠᱟᱱ ᱛᱟᱦᱮᱱᱟ᱾ ᱞᱮᱠᱤᱱ ᱱᱤᱛᱚᱜ ᱫᱚ ᱤᱭᱩᱴᱤᱭᱩᱵ ᱞᱮᱠᱟᱱᱟᱜ ᱢᱤᱫᱴᱮᱡ ᱯᱞᱮᱴᱯᱷᱚᱨᱢ ᱦᱮᱡ ᱮᱱᱟ, ᱥᱟᱛᱷ ᱨᱮ ᱢᱤᱫᱴᱮᱡ ᱥᱟᱱᱛᱷᱟᱞᱤ ᱨᱮᱱᱟᱜ ᱮᱯᱞᱤᱠᱮᱥᱚᱱ ᱦᱚᱸᱠᱚ ᱡᱟᱹᱨᱤ ᱪᱩᱠᱟᱹᱣ ᱠᱟᱜᱼᱟ, ᱡᱟᱦᱟᱸ ᱠᱷᱚᱱ ᱟᱵᱚ ᱱᱟᱣᱟ ᱱᱟᱣᱟ ᱥᱟᱱᱛᱷᱟᱞᱤ ᱯᱷᱤᱞᱢ ᱵᱚᱱ ᱧᱮᱞ ᱫᱟᱲᱮᱭᱟᱜᱼᱟ᱾ ᱛᱚ ᱥᱟᱱᱟᱢ ᱠᱷᱚᱱ ᱯᱞᱟᱥ ᱯᱚᱭᱮᱱᱴ ᱠᱟᱱᱟ ᱟᱵᱚᱣᱟᱜ ᱱᱚᱣᱟ ᱤᱱᱰᱟᱥᱴᱨᱤ ᱞᱟᱹᱜᱤᱫ ᱫᱚ᱾ ᱟᱨ ᱱᱚᱰᱮ ᱠᱷᱚᱱ ᱜᱮ ᱟᱵᱚ ᱢᱚᱡᱽ ᱢᱚᱡᱽ ᱥᱟᱱᱛᱟᱞᱤ ᱯᱷᱤᱞᱢ ᱵᱚᱱ ᱧᱮᱞ ᱧᱟᱢ ᱫᱟᱲᱮᱭᱟᱜᱼᱟ᱾ ᱟᱨ ᱠᱩᱪᱷ ᱯᱷᱤᱞᱢ ᱱᱤᱛᱚᱜ ᱚᱱᱟᱨᱮ ᱟᱯᱞᱳᱰᱮᱰ ᱢᱮᱱᱟᱜᱼᱟ᱾ ᱛᱚ ᱟᱯᱮ ᱪᱮᱫ ᱞᱮᱠᱟ ᱚᱱᱟ ᱢᱤᱫᱴᱮᱡ ᱵᱷᱤᱰᱤᱭᱳ ᱤᱧᱟᱹᱜ ᱯᱨᱤᱵᱷᱤᱭᱟᱥ ᱧᱮᱞ ᱛᱟᱵᱚᱱ ᱯᱮ, ᱪᱮᱫ ᱞᱮᱠᱟᱛᱮ ᱟᱯᱮ ᱚᱱᱟ ᱨᱮᱯᱮ ᱪᱟᱞᱟᱣ ᱫᱟᱲᱮᱭᱟᱜᱼᱟ ᱟᱨ ᱱᱟᱭᱟ ᱱᱟᱭᱟ ᱯᱷᱤᱞᱢ ᱯᱮ ᱧᱟᱢ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱯᱮ ᱪᱮᱫ ᱯᱮ ᱥᱳᱪ ᱫᱟ? ᱱᱚᱣᱟ ᱫᱚ ᱥᱤᱨᱯ ᱨᱤᱞᱥ ᱵᱷᱤᱰᱤᱭᱳ ᱠᱟᱱᱟ ᱥᱮ ᱦᱤᱡᱩᱜ ᱠᱟᱱ ᱴᱟᱭᱤᱢ ᱨᱮ ᱠᱳᱭ ᱱᱟᱭᱟ ᱯᱨᱚᱡᱮᱠᱴ ᱠᱟᱱᱟ? ᱡᱚᱛᱚᱣᱟᱜ ᱠᱚᱢᱯᱞᱤᱴ ᱦᱟᱸᱜ ᱤᱱᱯᱷᱚᱨᱢᱮᱥᱚᱱ ᱯᱮ ᱚᱞ ᱛᱟᱵᱚᱱᱟ᱾ ᱟᱨ ᱥᱚᱞᱢᱟ ᱫᱤᱫᱤ ᱟᱨ ᱯᱨᱮᱢ ᱫᱟ ᱨᱮᱱ ᱟᱜᱟᱨ ᱟᱯᱮ ᱦᱚᱸ ᱯᱷᱮᱱᱥ ᱠᱟᱱᱟ ᱯᱮ, ᱛᱚ ᱜᱟᱛᱮ ᱠᱚ ᱠᱚᱢᱮᱱᱴ ᱨᱮ ᱯᱷᱟᱴᱟᱯᱷᱟᱴ ᱚᱞ ᱛᱟᱵᱚᱱ ᱯᱮ ᱠᱤ ᱱᱟᱭᱟ ᱢᱤᱫᱴᱮᱡ ᱵᱷᱤᱰᱤᱭᱳ ᱪᱟᱦᱤ, ᱱᱟᱭᱟ ᱢᱤᱫᱴᱮᱡ ᱯᱷᱤᱞᱢ ᱪᱟᱦᱤ᱾ ᱪᱮᱫᱟᱜ ᱥᱮ ᱟᱵᱚᱣᱟᱜ ᱦᱟᱨᱮᱠ ᱠᱚᱢᱮᱱᱴ ᱩᱱᱠᱩ ᱫᱚᱠᱚ ᱧᱮᱞ ᱜᱮᱭᱟ, ᱟᱨ ᱟᱵᱚᱣᱟᱜ ᱦᱟᱨᱮᱠ ᱠᱚᱢᱮᱱᱴ ᱧᱮᱞ ᱠᱟᱛᱮ ᱟᱯᱱᱮ ᱟᱯ ᱨᱮ ᱩᱱᱠᱩ ᱫᱚ ᱤᱢᱯᱨᱩᱵᱷᱢᱮᱱᱴ ᱠᱚ ᱟᱹᱜᱩᱭ ᱛᱟᱦᱮᱱᱟ, ᱱᱟᱭᱟ ᱯᱨᱚᱡᱮᱠᱴ ᱠᱚ ᱟᱹᱜᱩᱭ ᱛᱟᱦᱮᱱᱟ ᱠᱤ ᱥᱟᱱᱛᱷᱟᱞᱤ ᱚᱰᱤᱭᱮᱱᱥ ᱟᱜ ᱚᱠᱟ ᱥᱮᱫ ᱡᱷᱩᱠᱟᱣ ᱢᱮᱱᱟᱜᱼᱟ, ᱥᱟᱱᱛᱷᱟᱞᱤ ᱚᱰᱤᱭᱮᱱᱥ ᱟᱹᱠᱷᱤᱨ ᱪᱮᱫ ᱠᱚ ᱠᱷᱚᱡᱚᱜ ᱠᱟᱱᱟ᱾ ᱛᱚ ᱱᱚᱣᱟ ᱵᱟᱲᱟᱭ ᱠᱟᱛᱮ ᱩᱱᱠᱩ ᱫᱚ ᱢᱤᱫᱴᱮᱱ ᱱᱟᱭᱟ ᱯᱨᱚᱡᱮᱠᱴ ᱨᱮᱱᱟᱜ ᱠᱚ ᱛᱮᱭᱟᱨᱤ ᱛᱟᱦᱮᱱᱟ᱾ ᱛᱚ ᱚᱱᱟᱛᱮ ᱠᱚᱢᱮᱱᱴ ᱫᱚ ᱵᱚᱦᱚᱛ ᱡᱟᱫᱟ ᱤᱢᱯᱚᱨᱴᱮᱱᱴ ᱜᱮᱭᱟ᱾ ᱱᱚᱝᱠᱟᱱᱟᱜ ᱵᱷᱤᱰᱤᱭᱳ ᱨᱮᱫᱚ ᱡᱟᱹᱨᱩᱲ ᱯᱮ ᱠᱚᱢᱮᱱᱴ ᱛᱟᱵᱚᱱᱟ ᱜᱟᱛᱮ ᱠᱚ᱾ ᱟᱨ ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱚᱣᱟ ᱦᱚᱸ ᱡᱟᱹᱨᱩᱲ ᱯᱮ ᱠᱚᱢᱮᱱᱴ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱜᱟᱛᱮ ᱠᱚ, ᱛᱤᱦᱤᱧ ᱦᱟᱹᱵᱤᱡ ᱛᱮ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱛᱤᱦᱤᱧ ᱠᱷᱚᱱ ᱜᱟᱛᱮ ᱠᱚ ᱱᱚᱝᱠᱟᱱᱟᱜ ᱵᱷᱤᱰᱤᱭᱳ ᱥᱮ ᱮᱡᱩᱠᱮᱥᱚᱱᱟᱞ ᱟᱨ ᱰᱚᱠᱩᱢᱮᱱᱴᱟᱨᱤ ᱵᱷᱤᱰᱤᱭᱳ ᱟᱵᱚᱣᱟᱜ ᱪᱮᱱᱮᱞ ᱨᱮᱵᱚᱱ ᱧᱮᱞ ᱧᱟᱢᱟ᱾ ᱛᱚ ᱚᱱᱟ ᱞᱟᱹᱜᱤᱫ ᱛᱮ ᱪᱮᱱᱮᱞ ᱡᱟᱹᱨᱩᱲ ᱯᱮ ᱥᱟᱵᱥᱠᱨᱟᱭᱤᱵ ᱫᱚᱦᱚ ᱠᱟᱜᱼᱟ᱾ ᱢᱮᱱᱠᱷᱟᱱ ᱜᱟᱛᱮ ᱠᱚ, ᱟᱭᱢᱟ ᱟᱭᱢᱟ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱡᱚᱦᱟᱨ᱾